ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱯᱟᱭᱟᱨ ᱨᱮ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱥᱮᱴᱮᱨ ᱟᱠᱟᱱᱟ᱾ ᱚᱱᱠᱟᱱ ᱵᱷᱤᱰᱤᱭᱳ ᱫᱚ ᱢᱟᱲᱟᱝ ᱠᱷᱚᱱ ᱦᱚᱸᱧ ᱵᱮᱱᱟᱣ ᱵᱟᱲᱟ ᱠᱟᱜ ᱜᱮᱭᱟ, ᱢᱮᱱᱠᱷᱟᱱ ᱱᱚᱣᱟ ᱨᱮᱫᱚ ᱢᱤᱫᱴᱟᱝ ᱠᱟᱛᱷᱟ ᱵᱟᱹᱧ ᱞᱟᱹᱭ ᱥᱚᱫᱚᱨ ᱞᱮᱜᱼᱟ᱾ ᱱᱚᱣᱟ ᱵᱷᱤᱰᱤᱭᱳ ᱨᱮ ᱚᱱᱟ ᱠᱟᱛᱷᱟᱧ ᱞᱟᱹᱭ ᱥᱚᱫᱚᱨᱟ᱾ ᱢᱟᱲᱟᱝ ᱡᱟᱦᱟᱸ ᱛᱤᱱᱟᱹᱜ ᱜᱮ ᱚᱱᱠᱟᱱ ᱨᱤᱞᱮᱴᱮᱰ ᱵᱷᱤᱰᱤᱭᱳᱧ ᱵᱮᱱᱟᱣ ᱠᱟᱜᱼᱟ, ᱚᱱᱟ ᱠᱚᱨᱮ ᱡᱟᱦᱟᱸ ᱠᱚ ᱠᱟᱛᱷᱟᱧ ᱞᱟᱹᱭ ᱥᱚᱫᱚᱨ ᱠᱟᱜᱼᱟ, ᱱᱚᱜᱼᱚ ᱱᱚᱣᱟ ᱵᱷᱤᱰᱤᱭᱳ ᱨᱮᱫᱚ ᱚᱱᱟ ᱱᱚᱝᱠᱟᱱ ᱠᱟᱛᱷᱟᱧ ᱞᱟᱹᱭ ᱥᱚᱫᱚᱨᱟ ᱡᱟᱦᱟᱸ ᱫᱚ ᱚᱱᱟ ᱨᱮ ᱵᱟᱹᱧ ᱞᱟᱹᱭ ᱠᱟᱜᱼᱟ᱾ ᱠᱟᱛᱷᱟ ᱫᱚ ᱦᱩᱭᱩᱜ ᱠᱟᱱᱟ ᱮᱠᱥᱤᱰᱮᱱᱴ ᱤᱫᱤ ᱠᱟᱛᱮᱫ, ᱡᱟᱦᱟᱸ ᱫᱷᱚᱠᱟ ᱦᱩᱭᱩᱜ ᱠᱟᱱ ᱫᱚ ᱢᱚᱴᱚᱨ ᱥᱟᱭᱠᱮᱞ ᱵᱷᱤᱛᱤᱨ ᱨᱮ, ᱛᱚ ᱟᱨ ᱵᱟᱝ ᱜᱟᱹᱰᱤ ᱠᱚ ᱵᱷᱤᱛᱤᱨ ᱨᱮ᱾ ᱛᱚ ᱢᱟᱲᱟᱝ ᱡᱟᱦᱟᱸ ᱛᱤᱱᱟᱹᱜ ᱜᱮ ᱫᱷᱚᱠᱟ ᱨᱤᱧ ᱞᱟᱹᱭ ᱞᱮᱜᱼᱟ, ᱦᱮᱞᱢᱮᱴ ᱦᱚᱨᱚᱜ ᱯᱮ, ᱵᱟᱭᱤᱠ ᱵᱟᱞᱟ ᱠᱚᱧ ᱢᱮᱛᱟ ᱠᱚ ᱛᱟᱦᱮᱸᱜᱼᱟ, ᱦᱮᱞᱢᱮᱴ ᱦᱚᱨᱚᱜ ᱯᱮ, ᱪᱮᱫᱟᱜ ᱥᱮ ᱡᱩᱫᱤ ᱯᱮ ᱵᱷᱤᱸᱫᱟᱹᱲᱚᱜ ᱠᱟᱱᱟ, ᱟᱨ ᱡᱟᱦᱟᱸ ᱠᱚᱨᱮ ᱯᱮ ᱵᱟᱡᱟᱜ ᱠᱟᱱ ᱜᱮᱭᱟ, ᱡᱩᱫᱤ ᱵᱚᱦᱚᱜ ᱨᱮ ᱵᱟᱝ ᱵᱟᱡᱟᱜ ᱠᱟᱱᱟ, ᱛᱚᱵᱮ ᱫᱚ ᱵᱟᱧᱪᱟᱣ ᱨᱮᱱᱟᱜ ᱪᱟᱱᱥ ᱢᱮᱱᱟᱜ ᱠᱟᱜᱼᱟ᱾ ᱡᱩᱫᱤ ᱵᱚᱦᱚᱜ ᱴᱷᱤᱠ ᱜᱮ ᱛᱟᱦᱮᱱ ᱛᱟᱯᱮᱭᱟ, ᱦᱩᱭ ᱫᱟᱲᱮᱭᱟᱜᱼᱟ ᱡᱟᱸᱜᱟ ᱨᱟᱹᱯᱩᱫᱚᱜ ᱛᱟᱯᱮᱭᱟ, ᱮᱱᱛᱮ ᱨᱮᱦᱚᱸ ᱵᱟᱧᱪᱟᱣ ᱫᱚᱯᱮ ᱛᱟᱦᱮᱱ ᱜᱮᱭᱟ᱾ ᱛᱚ ᱚᱱᱟ ᱠᱟᱛᱷᱟᱧ ᱞᱟᱹᱭ ᱥᱚᱫᱚᱨᱮᱫ ᱛᱟᱦᱮᱸᱜᱼᱟ᱾ ᱢᱮᱱᱠᱷᱟᱱ ᱛᱮᱦᱮᱧᱟᱜ ᱵᱷᱤᱰᱤᱭᱳ ᱨᱮᱫᱚ ᱚᱱᱟ ᱨᱮᱱᱟᱜ ᱩᱞᱴᱟᱹᱧ ᱞᱟᱹᱭ ᱞᱟᱹᱜᱤᱫᱼᱟ᱾ ᱩᱞᱴᱟᱹ ᱫᱚ ᱱᱚᱣᱟ ᱠᱟᱱᱟ, ᱦᱮᱞᱢᱮᱴ ᱦᱚᱨᱚᱜ ᱛᱩᱞᱩᱡ ᱦᱚᱸ ᱦᱚᱲ ᱠᱚ ᱜᱩᱡᱩᱜ ᱠᱟᱱᱟ᱾ ᱟᱨ ᱱᱚᱣᱟ ᱠᱚᱫᱚ ᱨᱮᱭᱟᱨ ᱠᱮᱥ ᱦᱩᱭᱩᱜᱼᱟ, ᱢᱟᱱᱮ 10 ᱞᱩᱠ ᱨᱮ ᱵᱟᱨᱭᱟ ᱜᱟᱱ ᱫᱚ ᱦᱮᱞᱢᱮᱴ ᱦᱚᱨᱚᱜ ᱛᱩᱞᱩᱡ ᱦᱚᱸᱠᱚ ᱜᱩᱡᱩᱜ ᱜᱮᱭᱟ, ᱟᱨ ᱟᱴ ᱞᱩᱠ ᱫᱚ ᱦᱮᱞᱢᱮᱴ ᱦᱚᱨᱚᱜ ᱠᱟᱛᱮᱫ ᱠᱚ ᱵᱟᱧᱪᱟᱜᱼᱟ, ᱢᱟᱱᱮ ᱨᱮᱭᱟᱨ ᱠᱮᱥ᱾ ᱟᱫᱚ ᱚᱱᱟ ᱨᱮᱭᱟᱨ ᱠᱮᱥ ᱜᱮ ᱛᱮᱦᱮᱧᱟᱜ ᱵᱷᱤᱰᱤᱭᱳ ᱨᱮᱫᱚ ᱵᱚᱱ ᱨᱚᱯᱚᱲᱟ᱾ ᱛᱚ ᱠᱟᱛᱷᱟ ᱫᱚ ᱱᱚᱝᱠᱟ ᱠᱟᱱᱟ, ᱢᱤᱫᱴᱟᱝ ᱵᱷᱤᱰᱤᱭᱳ ᱯᱷᱩᱴᱮᱡᱽ ᱟᱨ ᱵᱟᱝ ᱯᱷᱳᱴᱳ ᱠᱚ ᱵᱷᱤᱰᱤᱭᱳ ᱠᱚ ᱤᱧ ᱴᱷᱮᱱ ᱥᱮᱴᱮᱨ ᱟᱠᱟᱱᱟ, ᱦᱳᱣᱟᱴᱥᱚᱯ ᱛᱮᱠᱚ ᱥᱮᱭᱟᱨ ᱠᱟᱣᱫᱤᱧᱟ᱾ ᱚᱱᱟᱨᱮ ᱡᱟᱦᱟᱸ ᱞᱮᱠᱟᱧ ᱧᱮᱞ ᱠᱮᱜᱼᱟ ᱪᱮ ᱥᱤᱪᱩᱭᱮᱥᱚᱱ, ᱟᱹᱰᱤ ᱫᱩᱠ ᱵᱩᱡᱷᱟᱹᱣᱮᱱᱟ, ᱟᱹᱰᱤ ᱦᱟᱦᱟᱲᱟ ᱜᱮ ᱵᱩᱡᱷᱟᱹᱣᱮᱱᱟ᱾ ᱟᱨ ᱱᱚᱣᱟ ᱠᱚᱨᱮᱱᱟᱜ ᱠᱟᱨᱚᱱ ᱫᱚ ᱦᱩᱭᱩᱜ ᱠᱟᱱᱟ ᱚᱱᱟ ᱵᱟᱭᱤᱠ, ᱢᱟᱱᱮ ᱥᱯᱤᱰ ᱵᱟᱭᱤᱠ ᱡᱟᱦᱟᱸ ᱟᱵᱚ ᱱᱤᱛᱚᱜ ᱵᱚᱱ ᱠᱤᱨᱤᱧᱮᱜᱼᱟ, ᱢᱟᱱᱮ ᱥᱴᱟᱭᱞᱤᱥ ᱵᱟᱭᱤᱠ᱾ ᱛᱚ ᱚᱱᱟ ᱥᱴᱟᱭᱞᱤᱥ ᱵᱟᱭᱤᱠ ᱨᱮ ᱥᱤᱥᱤ ᱵᱟᱹᱲᱛᱤ ᱛᱟᱦᱮᱱ ᱠᱟᱱᱟ ᱟᱨ ᱫᱟᱹᱲ ᱦᱚᱸ ᱚᱱᱠᱟ ᱜᱮᱭ ᱫᱟᱹᱲᱮᱜᱼᱟᱭ, ᱠᱚᱱᱴᱨᱳᱞ ᱵᱟᱭ ᱠᱚᱱᱴᱨᱳᱞ ᱫᱟᱲᱮᱭᱟᱜᱼᱟ᱾ ᱢᱤᱫᱴᱟᱝ ᱠᱟᱨ ᱠᱟᱛᱷᱟ ᱡᱩᱫᱤ ᱵᱚᱱ ᱞᱟᱹᱭᱟ, ᱯᱩᱱᱭᱟᱹ ᱪᱟᱠᱟ ᱢᱮᱱᱟᱜᱼᱟ, ᱯᱩᱱᱭᱟᱹ ᱪᱟᱠᱟ ᱵᱟᱞᱟ ᱦᱚᱸ ᱡᱟᱦᱟᱸ ᱛᱤᱱᱟᱹᱜ ᱥᱯᱤᱰ ᱛᱮ ᱪᱟᱞᱟᱜ ᱠᱟᱱᱟᱭ, ᱢᱤᱫᱴᱟᱝ ᱵᱟᱭᱤᱠ ᱵᱟᱞᱟ ᱦᱚᱸ ᱤᱱᱟᱹᱜ ᱥᱯᱤᱰ ᱛᱮᱜᱮ ᱠᱚ ᱪᱟᱞᱟᱜ ᱠᱟᱱᱟ᱾ ᱱᱮᱛᱟᱨ ᱧᱮᱞ ᱠᱚᱯᱮ, ᱠᱟᱨ ᱵᱟᱞᱟ ᱦᱚᱸ ᱳᱵᱷᱚᱨᱴᱮᱠ ᱠᱟᱛᱮᱫ ᱵᱟᱭᱤᱠ ᱵᱟᱞᱟ ᱠᱚ ᱢᱟᱲᱟᱝᱚᱜ ᱠᱟᱱᱟ᱾ ᱢᱟᱱᱮ ᱠᱟᱨ ᱯᱩᱱᱭᱟᱹ ᱪᱟᱠᱟ, ᱛᱚ ᱩᱱᱤᱭᱟᱜ ᱥᱯᱤᱰ ᱛᱟᱦᱮᱱᱟ 100, ᱫᱷᱚᱨᱚ ᱡᱩ 100 ᱛᱮᱵᱚᱱ ᱥᱮᱱᱚᱜ ᱠᱟᱱᱟ, ᱠᱟᱨ ᱫᱚ ᱢᱤᱫᱴᱷᱮᱡ ᱛᱤᱸᱜᱩ ᱥᱟᱱᱟᱭᱟ, ᱵᱨᱮᱠ ᱡᱩᱫᱤ ᱫᱟᱵᱟᱭᱟ ᱚᱸᱰᱮ ᱛᱤᱸᱜᱩ ᱩᱛᱟᱹᱨᱚᱜᱼᱟ᱾ ᱯᱩᱱᱭᱟᱹ ᱪᱟᱠᱟ ᱢᱮᱱᱟᱜᱼᱟ ᱥᱮ, ᱛᱚ ᱚᱱᱠᱟ ᱵᱟᱭ ᱯᱟᱞᱴᱤᱜᱼᱟ᱾ 100 ᱪᱮᱛᱟᱱ ᱨᱮ ᱛᱟᱦᱮᱱ ᱠᱷᱟᱱ ᱫᱚ ᱯᱟᱞᱴᱤ ᱨᱮᱱᱟᱜ ᱪᱟᱱᱥ ᱛᱟᱦᱮᱱᱟ, ᱚᱱᱟ ᱦᱚᱸ ᱮᱢᱟᱨᱡᱮᱱᱥᱤ ᱠᱮᱥ ᱨᱮ, ᱢᱤᱢᱤᱫᱴᱟᱝ ᱠᱮᱥ ᱨᱮ, ᱵᱟᱠᱷᱟᱡ ᱫᱚ ᱯᱟᱞᱴᱤ ᱨᱮᱱᱟᱜ ᱪᱟᱱᱥ ᱵᱟᱹᱱᱩᱜᱼᱟ᱾ ᱵᱨᱮᱠ ᱢᱟᱨᱟᱣ ᱞᱮᱠᱷᱟᱱ ᱠᱟᱨ ᱫᱚ ᱛᱤᱸᱜᱩᱱᱟ, ᱢᱮᱱᱠᱷᱟᱱ ᱵᱟᱭᱤᱠ ᱫᱚ ᱡᱩᱫᱤ 100 ᱥᱯᱤᱰ ᱛᱮᱵᱚᱱ ᱥᱮᱱᱚᱜᱼᱟ, ᱵᱟᱭᱤᱠ ᱴᱟᱴᱠᱟ ᱡᱟᱦᱟᱱᱤᱡ ᱮ ᱩᱰᱩᱠᱚᱜᱼᱟ, ᱴᱟᱴᱠᱟ ᱵᱨᱮᱠ ᱵᱚᱱ ᱢᱟᱨᱟ, ᱯᱩᱨᱟᱹ ᱯᱟᱞᱴᱤᱜᱼᱟ᱾ ᱛᱚ ᱚᱱᱠᱟᱱ ᱠᱟᱛᱷᱟ ᱜᱮ, ᱚᱱᱠᱟᱱ ᱪᱤᱛᱟᱹᱨ ᱧᱮᱞ ᱟᱠᱟᱱᱟ᱾ ᱛᱚ ᱵᱟᱭᱤᱠ ᱵᱟᱭᱤᱠ ᱵᱷᱤᱛᱤᱨ ᱨᱮ ᱫᱷᱚᱠᱟ ᱦᱩᱭ ᱟᱠᱟᱱᱟ᱾ ᱠᱷᱟᱹᱞᱤ ᱠᱷᱟᱹᱞᱤ ᱛᱮ ᱢᱤᱫᱴᱟᱝ ᱱᱤᱨᱤᱦᱚ ᱦᱚᱲ ᱡᱟᱦᱟᱸᱭ ᱩᱱᱤ ᱫᱚ ᱵᱟᱫᱟᱢ ᱟᱹᱠᱷᱨᱤᱧᱮ ᱥᱮᱱᱚᱜ ᱠᱟᱱ ᱛᱟᱦᱮᱸᱫ, ᱵᱟᱫᱟᱢ ᱵᱚᱥᱛᱟᱭ ᱜᱟᱵᱞᱟ ᱞᱮᱫᱼᱟᱭ ᱯᱟᱹᱪᱷᱞᱟᱹ ᱨᱮ, ᱛᱚᱞ ᱞᱟᱴᱷᱟ ᱞᱮᱫᱼᱟᱭ ᱵᱟᱭᱤᱠ ᱨᱮ, ᱛᱚ ᱩᱱᱤ ᱠᱚ ᱜᱚᱡ ᱜᱚᱫ ᱠᱟᱫᱮᱭᱟ᱾ ᱢᱟᱱᱮ ᱱᱟᱹᱭᱮ ᱫᱷᱳᱠᱟ ᱠᱮᱫᱮᱭᱟ, ᱱᱟᱹᱭ ᱡᱚᱠᱷᱚᱱ ᱥᱴᱟᱭᱞᱤᱥ ᱵᱟᱭᱤᱠ ᱵᱟᱞᱟ, ᱱᱟᱹᱭ ᱠᱚᱲᱟ ᱡᱚᱠᱷᱚᱱᱮ ᱫᱷᱳᱠᱟ ᱠᱮᱫᱮᱭᱟᱭ ᱦᱤᱨᱳᱜᱤᱨᱤ ᱫᱮᱠᱷᱟᱣ ᱟᱛᱮᱫ, ᱯᱩᱨᱟᱹ 100 ᱪᱮᱛᱟᱱ ᱛᱮ ᱯᱩᱨᱟᱹ ᱢᱩᱰᱟᱹᱣ ᱟᱛᱮᱫ ᱮ ᱯᱟᱨᱚᱢᱚᱜ ᱠᱟᱱ ᱛᱟᱦᱮᱸᱫ, ᱦᱟᱹᱱᱤ ᱵᱟᱫᱟᱢ ᱵᱟᱞᱟ ᱠᱚ ᱫᱷᱳᱠᱟ ᱠᱮᱫᱮᱭᱟ᱾ ᱟᱫᱚ ᱵᱟᱫᱟᱢ ᱵᱟᱞᱟ ᱪᱮᱫ ᱮ ᱪᱤᱠᱟᱹᱭᱟ? ᱩᱱᱤᱭᱟᱜ ᱢᱟᱱᱮ ᱪᱮᱫ ᱦᱚᱸ ᱩᱱᱤᱭᱟᱜ ᱵᱷᱩᱞ ᱜᱮ ᱵᱟᱹᱱᱩᱜᱼᱟ᱾ ᱦᱮᱞᱢᱮᱴ ᱮ ᱦᱚᱨᱚᱜ ᱞᱮᱜᱼᱟ, ᱮᱱᱛᱮ ᱨᱮᱦᱚᱸ ᱚᱱᱟ ᱦᱮᱞᱢᱮᱴ ᱦᱚᱨᱚᱜ ᱛᱩᱞᱩᱡ ᱦᱚᱸ ᱵᱚᱦᱚᱜ ᱠᱷᱚᱡ ᱢᱟᱭᱟᱢ ᱩᱰᱩᱠᱮᱱ ᱛᱟᱭᱟ᱾ ᱟᱫᱚ ᱩᱱᱟᱹᱜ ᱡᱳᱨ ᱛᱮᱜᱮ ᱡᱩᱫᱤ ᱵᱟᱡᱟᱣ ᱠᱚᱜᱼᱟᱭ, ᱪᱤᱠᱟᱹᱛᱮ ᱵᱟᱧᱪᱟᱜᱼᱟᱭ? ᱛᱚ ᱠᱟᱛᱷᱟ ᱫᱚ ᱦᱩᱭᱩᱜ ᱠᱟᱱᱟ ᱚᱱᱟ, ᱢᱟᱱᱮ ᱚᱠᱟᱨᱮ ᱛᱟᱨᱮ ᱵᱟᱡᱟᱣ ᱟᱠᱟᱱᱟᱭ ᱦᱟᱸᱜ, ᱯᱩᱨᱟᱹ ᱢᱟᱰ ᱩᱛᱟᱹᱨ ᱟᱠᱟᱱ ᱛᱟᱭᱟ ᱵᱚᱦᱚᱜ᱾ ᱛᱚ ᱢᱩᱪᱟᱹᱫ ᱨᱮ ᱩᱱᱤᱭᱟᱜ ᱡᱤᱣᱤ ᱪᱟᱞᱟᱣ ᱟᱠᱟᱱᱟ᱾ ᱡᱟᱦᱟᱸ ᱛᱤᱱᱟᱹᱜ ᱡᱟᱦᱟᱸᱭ ᱠᱚ ᱞᱟᱹᱭ ᱨᱮᱦᱚᱸ, ᱤᱧ ᱫᱚ ᱢᱤᱫᱴᱟᱝ ᱠᱟᱛᱷᱟ ᱜᱤᱧ ᱞᱟᱹᱭᱟ, ᱱᱚᱝᱠᱟᱱ ᱮᱴᱠᱮᱴᱚᱬᱮ ᱟᱨ ᱵᱟᱝ ᱱᱚᱝᱠᱟᱱ ᱫᱷᱳᱠᱟ ᱠᱚᱨᱮ ᱫᱚ ᱵᱟᱭᱤᱠ ᱵᱟᱞᱟ, ᱩᱱᱤ ᱡᱮ ᱥᱯᱤᱰ ᱵᱟᱭᱤᱠ ᱡᱟᱦᱟᱸᱭ ᱞᱟᱜᱟᱭᱮᱫ ᱛᱟᱦᱮᱸᱫ ᱟᱭ ᱳᱵᱷᱟᱨ ᱥᱯᱤᱰ ᱛᱮ, ᱩᱱᱤ ᱩᱱᱠᱩᱣᱟᱜ ᱜᱮ ᱵᱷᱩᱞ ᱛᱟᱦᱮᱱ ᱠᱟᱱᱟ᱾ ᱤᱧᱤᱧ ᱧᱮᱞ ᱠᱟᱜᱼᱟ, ᱠᱚᱱᱴᱨᱳᱞ ᱢᱩᱥᱠᱤᱞᱚᱜᱼᱟ᱾ ᱟᱨ ᱢᱤᱫᱴᱟᱝ ᱠᱟᱛᱷᱟ, ᱢᱤᱢᱤᱫᱴᱟᱝ ᱫᱚ ᱵᱟᱠᱚ ᱮᱠᱥᱤᱰᱮᱱᱴ ᱨᱮᱦᱚᱸ, ᱱᱚᱜᱼᱚᱭ ᱫᱚ ᱥᱯᱤᱰ ᱛᱮᱠᱚ ᱪᱟᱞᱟᱜᱼᱟ, 100 ᱛᱮ, 100 ᱯᱟᱨᱚᱢ ᱛᱮᱠᱚ ᱪᱟᱞᱟᱜᱼᱟ᱾ ᱩᱱᱤ ᱡᱮ ᱥᱟᱢᱱᱟ ᱵᱟᱞᱟ ᱡᱟᱦᱟᱸᱭ ᱦᱤᱡᱩᱜ ᱠᱟᱱᱟᱭ, ᱚᱱᱟ ᱥᱩᱨ ᱛᱮ ᱡᱚᱠᱷᱚᱱ ᱵᱷᱟᱹᱭ ᱢᱟᱹᱨᱤ ᱱᱩᱭᱮ ᱩᱴᱷᱟᱹᱜ ᱟᱭ ᱥᱮ, ᱩᱱᱤ ᱳᱵᱷᱟᱨ, ᱢᱟᱱᱮ ᱠᱚᱱᱴᱨᱳᱞ ᱵᱟᱭ ᱧᱟᱢᱟᱭ, ᱵᱟᱭ ᱠᱚᱱᱴᱨᱳᱞ ᱫᱟᱲᱮᱭᱟᱜᱼᱟᱭ ᱜᱟᱹᱰᱤ ᱠᱚ᱾ ᱢᱟᱱᱮ ᱱᱩᱭᱟᱜ ᱥᱯᱤᱰ ᱧᱮᱞᱛᱮ ᱱᱩᱭᱮ ᱵᱷᱟᱹᱵᱤᱭᱟᱭ ᱫᱷᱳᱠᱟ ᱜᱚᱫᱤᱧᱟᱭ ᱪᱮᱫ ᱪᱚᱝ, ᱚᱱᱟ ᱠᱚ ᱧᱮᱞ ᱛᱮᱜᱮ ᱱᱩᱭ ᱮᱴᱟᱜ ᱥᱮᱱᱮ ᱞᱟᱜᱟ ᱤᱫᱤᱭᱟ᱾ ᱛᱚ ᱱᱚᱣᱟ ᱠᱚᱦᱚᱸ ᱧᱮᱞ ᱟᱠᱟᱱᱟ᱾ ᱛᱚ ᱚᱱᱟ ᱠᱷᱟᱹᱛᱤᱨ ᱱᱚᱜᱼᱚ ᱱᱚᱝᱠᱟ ᱳᱵᱷᱟᱨ ᱥᱯᱤᱰ ᱵᱟᱞᱟ ᱫᱚ ᱤᱧᱟᱹᱜ ᱞᱟᱹᱭ ᱫᱚ ᱥᱚᱨᱠᱟᱨ ᱱᱚᱣᱟ ᱠᱚ ᱪᱮᱛᱟᱱ ᱨᱮ ᱠᱟᱹᱴᱤᱡ ᱫᱨᱤᱥᱴᱤ ᱮᱢ ᱫᱚᱨᱠᱟᱨ᱾ ᱡᱟᱦᱟᱸᱭ ᱜᱟᱹᱰᱤ ᱫᱚ ᱟᱹᱠᱷᱨᱤᱧ ᱯᱮ, ᱥᱯᱤᱰ ᱜᱟᱹᱰᱤ ᱴᱷᱤᱠ ᱜᱮᱭᱟ, ᱢᱟᱱᱮ ᱥᱴᱟᱭᱞᱤᱥ ᱜᱟᱹᱰᱤ, ᱥᱤᱥᱤ ᱰᱷᱮᱨᱟᱜ ᱦᱚᱸ ᱟᱹᱠᱷᱨᱤᱧ ᱯᱮ, ᱢᱮᱱᱠᱷᱟᱱ ᱢᱤᱫᱴᱮᱱ ᱞᱤᱢᱤᱴ ᱫᱚᱦᱚᱭ ᱯᱮ, ᱤᱱᱟᱹᱜ ᱞᱤᱢᱤᱴ ᱨᱮᱜᱮ ᱜᱟᱹᱰᱤ ᱫᱚ ᱪᱟᱞᱟᱜᱼᱟ, ᱵᱟᱭᱤᱠ ᱫᱚ᱾ ᱟᱨ ᱡᱩᱫᱤ ᱚᱱᱟ ᱞᱤᱢᱤᱴ ᱵᱟᱠᱚ ᱢᱟᱱᱟᱣᱮᱫᱼᱟ, ᱩᱱᱠᱩ ᱡᱟᱦᱟᱸᱭ ᱠᱚᱠᱚ ᱠᱤᱨᱤᱧᱮᱫᱼᱟ, ᱚᱱᱟ ᱞᱤᱢᱤᱴ ᱨᱮ ᱡᱩᱫᱤ ᱵᱟᱠᱚ ᱛᱟᱦᱮᱱ ᱠᱟᱱᱟ, ᱛᱚᱵᱮ ᱫᱚ ᱚᱱᱟ ᱠᱳᱢᱯᱟᱱᱤ ᱫᱚ ᱯᱩᱨᱟᱹ ᱵᱮᱱ ᱩᱛᱟᱹᱨ ᱯᱮ᱾ ᱚᱱᱟ ᱠᱳᱢᱯᱟᱱᱤ ᱫᱚ ᱯᱩᱨᱟᱹ ᱵᱚᱱᱫ ᱜᱮ᱾ ᱥᱯᱤᱰ ᱵᱟᱭᱤᱠ ᱟᱨ ᱵᱟᱝ ᱵᱟᱹᱲᱛᱤ ᱥᱤᱥᱤ ᱵᱟᱞᱟᱣᱟᱜ ᱫᱚ ᱵᱟᱭᱤᱠ ᱜᱮ ᱟᱞᱚᱯᱮ ᱟᱹᱠᱷᱨᱤᱧᱟ᱾ ᱵᱟᱹᱲᱛᱤ ᱥᱤᱥᱤᱭᱟᱜ ᱟᱹᱠᱷᱨᱤᱧ ᱠᱟᱛᱮ ᱚᱠᱟᱛᱮ ᱪᱟᱞᱟᱜᱼᱟᱭ ᱩᱱᱤ? ᱵᱟᱭᱤᱠ ᱛᱮ ᱪᱟᱞᱟᱜᱼᱟᱭ ᱯᱷᱚᱨᱮᱱ? ᱚᱱᱟ ᱢᱟ ᱥᱚᱢᱵᱷᱚᱵ ᱵᱟᱝᱟ ᱥᱮ᱾ ᱵᱟᱭᱤᱠ ᱛᱮ ᱪᱟᱞᱟᱜᱼᱟᱭ ᱟᱢᱮᱨᱤᱠᱟ, ᱚᱥᱴᱨᱮᱞᱤᱭᱟ ᱥᱮ ᱚᱠᱟ ᱥᱮᱱᱮ ᱪᱟᱞᱟᱜᱼᱟᱭ, ᱚᱱᱟ ᱢᱟ ᱥᱚᱢᱵᱷᱚᱵ ᱵᱟᱝᱟ᱾ ᱡᱚᱛᱚ ᱦᱚᱲ ᱥᱟᱺᱜᱤᱧ ᱞᱚᱝ ᱰᱤᱥᱴᱮᱱᱥ ᱢᱟᱱᱮ ᱠᱟᱨ ᱛᱮᱠᱚ ᱪᱟᱞᱟᱜᱼᱟ, ᱟᱨ ᱵᱟᱭᱤᱠ ᱛᱮᱫᱚ ᱞᱳᱠᱟᱞ ᱠᱚᱨᱮ ᱠᱚ ᱪᱟᱞᱟᱜᱼᱟ, ᱵᱟᱠᱷᱟᱡ 100 ᱠᱤᱞᱳᱢᱤᱴᱟᱨ, 200 ᱠᱤᱞᱳᱢᱤᱴᱟᱨ ᱤᱱᱠᱟᱹ᱾ ᱛᱚ ᱤᱱᱠᱟᱹ ᱫᱚ ᱟᱵᱚ ᱱᱚᱜᱼᱚᱭ ᱡᱮ ᱦᱤᱨᱳ ᱦᱚᱱᱰᱟ ᱠᱚᱨᱮᱱᱟᱜ ᱥᱩᱯᱟᱨ ᱥᱯᱞᱮᱱᱰᱚᱨ ᱠᱚ ᱟᱨ ᱵᱟᱝ HF deluxe ᱠᱚ, ᱱᱮᱜᱼᱮ ᱱᱤᱭᱟᱹ ᱠᱚᱦᱚᱸᱭ ᱥᱮᱴᱮᱨᱮᱫ ᱜᱮᱭᱟ᱾ ᱛᱚ ᱱᱚᱜᱼᱚ ᱱᱚᱝᱠᱟ ᱱᱚᱨᱢᱟᱞ ᱠᱮᱴᱟᱜᱚᱨᱤ ᱡᱟᱦᱟᱸ ᱛᱤᱱᱟᱹᱜ ᱜᱮ ᱛᱟᱦᱮᱱ ᱠᱟᱱᱟ ᱵᱟᱭᱤᱠ ᱠᱚ, ᱚᱱᱠᱟᱱᱟᱜ ᱟᱹᱠᱷᱨᱤᱧ ᱯᱮ ᱥᱮ᱾ ᱚᱱᱟ ᱥᱯᱤᱰ ᱵᱟᱭᱤᱠ ᱵᱚᱫᱚᱞ ᱛᱮ ᱥᱯᱤᱰ ᱵᱟᱭᱤᱠ ᱫᱚ ᱯᱩᱨᱟᱹ ᱵᱮᱱ ᱩᱛᱟᱹᱨ ᱯᱮ᱾ ᱟᱨ ᱡᱩᱫᱤ ᱯᱮ ᱟᱹᱠᱷᱨᱤᱧᱟ, ᱛᱚᱵᱮ ᱫᱚ ᱞᱤᱢᱤᱴ ᱫᱚᱦᱚᱭ ᱯᱮ᱾ ᱚᱱᱮ ᱚᱱᱠᱟᱧ ᱞᱟᱹᱭ ᱠᱮᱫ ᱠᱟᱛᱷᱟ, ᱡᱩᱫᱤ ᱞᱤᱢᱤᱴ ᱵᱟᱠᱚ ᱢᱟᱱᱟᱭᱮᱫᱼᱟ, ᱛᱚᱵᱮ ᱫᱚ ᱵᱮᱱ ᱯᱮ᱾ ᱛᱚ ᱱᱚᱣᱟ ᱪᱮᱛᱟᱱ ᱨᱮᱫᱚ ᱥᱚᱨᱠᱟᱨᱟᱜ ᱱᱚᱡᱚᱨ ᱛᱟᱦᱮᱸ ᱫᱚᱨᱠᱟᱨ, ᱟᱨ ᱥᱚᱨᱠᱟᱨ ᱜᱮ ᱱᱚᱣᱟ ᱠᱚᱫᱚ ᱠᱚ ᱠᱚᱨᱟᱣ ᱫᱟᱲᱮᱭᱟᱜᱼᱟ᱾ ᱟᱢ ᱟᱫᱢᱤ, ᱟᱵᱚ ᱧᱮᱧᱮᱞ ᱦᱚᱲ ᱫᱚ ᱧᱮᱞ ᱟᱵᱚᱱ ᱚᱱᱠᱟ ᱜᱷᱚᱴᱚᱱᱟ ᱜᱷᱚᱴᱟᱜ ᱠᱟᱱᱟ, ᱟᱵᱚ ᱥᱟᱞᱟᱜ ᱦᱚᱸ ᱛᱤᱥ ᱛᱟᱨ ᱜᱷᱚᱴᱟᱜ, ᱤᱧ ᱢᱟ ᱚᱱᱟ ᱵᱚᱛᱚᱨᱤᱧ ᱵᱩᱡᱷᱟᱹᱣᱟ᱾ ᱢᱟᱱᱮ ᱤᱧ ᱩᱱᱟᱹᱜ ᱠᱮᱭᱟᱨ ᱠᱟᱛᱮᱫ ᱦᱚᱨ ᱛᱤᱧ ᱥᱮᱱᱚᱜᱼᱟ, ᱤᱧ ᱮᱱᱛᱮ ᱨᱮᱦᱚᱸ ᱤᱧ ᱵᱚᱛᱚᱨᱤᱧ ᱵᱩᱡᱷᱟᱹᱣᱟ, ᱱᱚᱣᱟ ᱜᱮ ᱤᱧ ᱜᱮᱥᱮᱫ ᱵᱮᱥ ᱛᱤᱧ ᱪᱟᱞᱟᱜ ᱠᱟᱱᱟ, ᱤᱧ ᱜᱮᱥᱮᱫ ᱠᱟᱨᱤᱧ ᱞᱟᱜᱟᱭᱮᱫᱼᱟ, ᱥᱟᱯᱳᱡᱽ 100 ᱛᱮ ᱟᱨ ᱵᱟᱝ 70 ᱛᱮ ᱵᱟᱠᱷᱟᱡ 80 ᱛᱮ, ᱡᱟᱦᱟᱸᱭ ᱧᱮᱞᱮ ᱨᱮᱦᱚᱸ ᱵᱨᱮᱠ ᱤᱧ ᱫᱟᱵᱟᱣ ᱜᱚᱫ ᱠᱟᱜᱼᱟ᱾ ᱯᱟᱹᱪᱷᱞᱟᱹ ᱠᱷᱚᱡ ᱚᱠᱚᱭ ᱡᱩᱫᱤ ᱛᱟᱹᱠᱤᱡ ᱤᱧᱟ, ᱤᱧᱤᱧ ᱵᱷᱟᱹᱵᱤᱜᱼᱟ ᱵᱟᱭᱤᱠ ᱤᱧ ᱞᱟᱜᱟᱭᱮᱫᱼᱟ, ᱴᱷᱤᱠ ᱜᱮᱭᱟ, 60 70 ᱛᱮ, ᱯᱟᱹᱪᱷᱞᱟᱹ ᱠᱷᱚᱡ ᱚᱠᱚᱭ ᱛᱟᱹᱠᱤᱡ ᱜᱚᱫ ᱠᱟᱹᱧᱟᱭ, ᱵᱟᱠᱷᱟᱡ ᱢᱟᱲᱟᱝ ᱥᱮᱫ ᱠᱷᱚᱡ ᱵᱷᱟᱭ ᱢᱟᱹᱨᱤ ᱦᱤᱡᱩᱜᱼᱟᱭ, ᱩᱱᱠᱩ ᱥᱯᱤᱰ ᱵᱟᱭᱤᱠ ᱡᱟᱦᱟᱸᱭ ᱠᱚᱠᱚ ᱞᱟᱜᱟᱭᱮᱫᱼᱟ, ᱯᱩᱨᱟᱹ ᱥᱯᱤᱰ ᱛᱮ ᱦᱤᱡᱩᱜᱼᱟ, ᱰᱷᱟᱭ ᱢᱟᱹᱨᱤ ᱛᱟᱹᱠᱤᱡ ᱜᱚᱫ, ᱪᱮᱫ ᱮᱢ ᱪᱤᱠᱟᱹᱭᱟ? ᱱᱤᱡᱮ ᱡᱮᱛᱮ ᱥᱚᱛᱚᱨᱠᱚᱢ ᱛᱟᱦᱮᱱ ᱨᱮᱦᱚᱸ ᱵᱚᱛᱚᱨ ᱵᱩᱡᱷᱟᱹᱜ ᱠᱟᱱᱟ ᱥᱟᱢᱱᱟ ᱵᱟᱞᱟ ᱪᱟᱹᱞᱩ ᱧᱮᱞᱛᱮ, ᱵᱚᱛᱚᱨ ᱫᱚ ᱵᱩᱡᱷᱟᱹᱜ ᱜᱮᱭᱟ᱾ ᱱᱚᱜᱼᱚ ᱱᱚᱝᱠᱟ ᱠᱚ ᱞᱟᱜᱟᱭᱮᱫ ᱫᱚ᱾ ᱛᱚ ᱱᱚᱜᱼᱚ ᱱᱚᱣᱟ ᱮᱠᱥᱤᱰᱮᱱᱴ ᱠᱮᱥ ᱜᱮ ᱨᱚᱯᱚᱲ ᱛᱟᱵᱚᱱ ᱯᱮᱥᱮ, ᱩᱱᱤ ᱵᱟᱫᱟᱢ ᱵᱟᱞᱟᱣᱟᱜ ᱫᱚ ᱪᱮᱫ ᱵᱷᱩᱞ? ᱩᱱᱤ ᱪᱟᱞᱟᱜ ᱠᱟᱱᱟ, ᱩᱱᱠᱩᱣᱟᱜ ᱥᱯᱤᱰ ᱛᱤᱱᱟᱹᱜ ᱛᱟᱦᱮᱱᱟ? 40 50 ᱤᱱᱠᱟᱹ ᱜᱮᱠᱚ ᱪᱟᱞᱟᱜᱼᱟ᱾ ᱟᱨ ᱱᱩᱠᱩ ᱵᱷᱟᱭ ᱵᱟᱞᱟ ᱫᱚ, ᱩᱱᱠᱩ ᱫᱚ 80 90 100, 100 ᱯᱟᱨᱚᱢ ᱦᱚᱸ᱾ ᱩᱱᱤ ᱦᱮᱡ ᱟᱠᱟᱱᱟᱭ, ᱦᱩᱭ ᱫᱟᱲᱮᱭᱟᱜᱼᱟ ᱳᱵᱷᱚᱨᱴᱮᱠ ᱮᱫ ᱛᱟᱦᱮᱸᱜ ᱟᱭ ᱠᱟᱨ ᱠᱚ, ᱵᱟᱠᱷᱟᱡ ᱴᱨᱟᱠ ᱠᱚ᱾ ᱱᱩᱠᱩ ᱢᱟ ᱡᱷᱚᱛᱚ ᱜᱟᱹᱰᱤ ᱜᱮᱠᱚ ᱳᱵᱷᱚᱨᱴᱮᱠᱟ ᱥᱮ᱾ ᱳᱵᱷᱚᱨᱴᱮᱠ ᱛᱩᱞᱩᱡ ᱦᱟᱹᱱᱤ ᱦᱟᱸᱜ ᱮ ᱧᱮᱞ ᱧᱟᱢ ᱠᱟᱫᱮᱭᱟ ᱥᱟᱢᱱᱟ ᱨᱮ ᱦᱮᱱᱟᱭ, ᱰᱷᱟᱭ ᱢᱟᱹᱨᱤ ᱛᱟᱹᱠᱤᱡ ᱠᱟᱫᱮᱭᱟᱭ᱾ ᱪᱮᱫ ᱮ ᱪᱤᱠᱟᱹ ᱫᱟᱲᱮᱭᱟᱜᱼᱟ? ᱩᱱᱤ ᱵᱟᱫᱟᱢ ᱵᱟᱞᱟ ᱪᱮᱫ ᱦᱚᱸ ᱵᱟᱭ ᱪᱤᱠᱟᱹ ᱫᱟᱲᱮᱭᱟᱜᱼᱟ, ᱠᱷᱟᱹᱞᱤ ᱠᱷᱟᱹᱞᱤ ᱛᱮ ᱡᱤᱣᱤ ᱪᱟᱞᱟᱣᱮᱱ ᱛᱟᱭᱟ᱾ ᱱᱚᱣᱟ ᱢᱟᱧ ᱞᱟᱹᱭᱟᱫ ᱯᱮ ᱛᱟᱵᱚᱱᱟ ᱵᱟᱭᱤᱠ ᱠᱟᱛᱷᱟ᱾ ᱵᱟᱭᱤᱠ ᱵᱷᱤᱛᱤᱨ ᱨᱮ ᱱᱚᱜᱼᱚ ᱱᱚᱝᱠᱟ ᱮᱴᱠᱮᱴᱚᱬᱮ ᱦᱩᱭᱩᱜ ᱠᱟᱱᱟ, ᱦᱮᱞᱢᱮᱴ ᱦᱚᱨᱚᱜ ᱛᱩᱞᱩᱡ ᱦᱚᱸ ᱱᱚᱝᱠᱟ ᱦᱩᱭ ᱫᱟᱲᱮᱭᱟᱜᱼᱟ, ᱚᱥᱩᱵᱤᱫᱷᱟ ᱦᱩᱭᱩᱜᱼᱟ᱾ ᱚᱱᱟ ᱠᱷᱟᱹᱛᱤᱨ ᱟᱹᱰᱤ ᱥᱟᱵᱫᱷᱟᱱ, ᱟᱹᱰᱤ ᱥᱟᱵᱫᱷᱟᱱ᱾ ᱦᱚᱨᱛᱮ ᱚᱰᱚᱠᱚᱜ ᱠᱷᱟᱱ ᱜᱮ ᱵᱚᱛᱚᱨ ᱜᱮ ᱵᱩᱡᱷᱟᱹᱜ ᱠᱟᱱᱟ᱾ ᱟᱨ ᱢᱟᱨᱟᱝ ᱜᱟᱹᱰᱤ ᱠᱟᱛᱷᱟ ᱵᱚᱱ ᱨᱚᱯᱚᱲᱟ, ᱱᱚᱣᱟ ᱠᱟᱨ ᱠᱚ ᱵᱟᱠᱷᱟᱡ ᱫᱚ ᱱᱚᱣᱟ ᱴᱨᱟᱠ ᱠᱚ ᱠᱟᱛᱷᱟ, ᱴᱨᱟᱠ ᱵᱟᱞᱟ ᱦᱚᱸ ᱵᱟᱠᱚ ᱵᱩᱡᱷᱟᱹᱜ ᱠᱟᱱᱟ᱾ ᱱᱚᱣᱟ ᱪᱤᱛᱟᱹᱨ ᱢᱤᱫᱴᱟᱝ ᱤᱧ ᱫᱮᱠᱷᱟᱣ ᱟᱯᱮ ᱛᱟᱵᱚᱱᱟ, ᱧᱮᱞ ᱛᱟᱵᱚᱱ ᱯᱮ᱾ ᱱᱚᱣᱟ ᱫᱚ ᱜᱷᱟᱹᱴᱤ ᱦᱚᱨ ᱞᱮᱠᱟ ᱵᱩᱡᱷᱟᱹᱜ ᱠᱟᱱᱟ᱾ ᱢᱟᱱᱮ ᱴᱨᱟᱠ ᱪᱤᱠᱟᱹ ᱠᱟᱜᱼᱟᱭ ᱚᱱᱟ ᱢᱟ ᱮᱠᱡᱟᱠᱴ ᱵᱟᱹᱧ ᱴᱷᱤᱠᱟᱹ ᱫᱟᱲᱮᱭᱟᱜ ᱠᱟᱱᱟ, ᱢᱮᱱᱠᱷᱟᱱ ᱡᱟᱹᱦᱩ ᱫᱷᱳᱠᱟ ᱟᱠᱟᱱ ᱞᱮᱠᱟ ᱜᱮ ᱵᱩᱡᱷᱟᱹᱜ ᱠᱟᱱᱟ᱾ ᱢᱟᱱᱮ ᱴᱨᱟᱠ ᱵᱟᱞᱟ ᱩᱱᱤ ᱯᱩᱞᱤᱥ ᱠᱚ ᱤᱫᱤᱭᱮ ᱠᱟᱱᱟ, ᱩᱱᱤ ᱞᱟᱹᱭᱮᱜᱼᱟᱭ, "ᱢᱟᱹᱞᱤᱠ ᱥᱟᱞᱟᱜ ᱠᱟᱛᱷᱟᱜ ᱯᱮ ᱫᱩᱱᱤᱭᱟᱹ᱾" ᱟᱡ ᱮ ᱵᱷᱟᱹᱵᱤᱭᱮᱜᱼᱟ ᱤᱧᱟᱹᱜ ᱵᱷᱩᱞ ᱵᱟᱹᱱᱩᱜᱼᱟ ᱥᱮ ᱪᱮᱫ ᱠᱷᱟᱹᱛᱤᱨ ᱦᱟᱸᱜ, ᱟᱡ ᱜᱮ ᱚᱱᱟ ᱫᱚᱭ ᱵᱟᱲᱟᱭᱟ᱾ ᱢᱟᱱᱮ ᱚᱱᱟ ᱜᱷᱟᱹᱴᱤ ᱦᱚᱨ ᱠᱚᱨᱮ ᱡᱟᱦᱟᱸ ᱛᱤᱱ ᱚᱠᱛᱚ ᱵᱚᱱ ᱥᱮᱱᱚᱜ ᱠᱟᱱᱟ, ᱟᱹᱰᱤ ᱥᱟᱵᱫᱷᱟᱱ ᱛᱮ ᱪᱟᱞᱟᱣ ᱦᱩᱭᱩᱜᱼᱟ᱾ ᱪᱮᱫᱟᱜ ᱥᱮ ᱴᱨᱟᱠ ᱩᱱᱟᱹᱜ ᱞᱳᱰᱤᱝ ᱴᱨᱟᱠ ᱪᱟᱞᱟᱜ ᱠᱟᱱᱟ, ᱠᱟᱨ ᱠᱚᱛᱮ ᱯᱮ ᱪᱟᱞᱟᱜ ᱨᱮᱦᱚᱸ ᱡᱩᱫᱤ ᱛᱟᱞᱟ ᱨᱮᱠᱚ ᱢᱟᱱᱮ ᱠᱚ ᱤᱭᱟᱹ ᱜᱚᱫ ᱠᱟᱜᱼᱟ, ᱫᱷᱳᱠᱟ ᱜᱚᱫ ᱠᱟᱜᱼᱟ ᱠᱚ, ᱪᱟᱯᱲᱟ ᱪᱟᱵᱟᱜᱼᱟ᱾ ᱟᱨ ᱵᱟᱠᱷᱟᱡ ᱡᱩᱫᱤ ᱠᱟᱨ ᱪᱮᱛᱟᱱ ᱠᱚᱨᱮ ᱜᱟᱹᱰᱤ ᱞᱟᱹᱣᱴᱟᱹᱜᱼᱟ, ᱛᱚᱵᱮ ᱫᱚ ᱪᱟᱯᱲᱟ ᱪᱟᱵᱟᱜᱼᱟ᱾ ᱟᱨ ᱢᱤᱫᱴᱟᱝ ᱠᱟᱛᱷᱟ, ᱡᱩᱫᱤ ᱵᱟᱭᱤᱠ ᱛᱮᱵᱚᱱ ᱪᱟᱞᱟᱜ ᱠᱟᱱᱟ ᱜᱷᱟᱹᱴᱤ ᱪᱮᱛᱟᱱ ᱛᱮ, ᱚᱱᱠᱟ ᱜᱮ ᱵᱟᱭᱤᱠ ᱵᱟᱞᱟ ᱢᱟ ᱵᱟᱠᱚ ᱧᱮᱞ ᱴᱷᱤᱠᱟᱹᱜᱼᱟ, ᱟᱨ ᱱᱟᱜᱚ ᱴᱨᱟᱠ ᱵᱟᱞᱟ ᱢᱟ ᱢᱚᱱ ᱤᱪᱪᱷᱟᱹ ᱠᱚ ᱞᱟᱜᱟᱭᱟ ᱢᱮᱫ ᱡᱟᱹᱯᱤᱫ ᱟᱛᱮᱫ᱾ ᱟᱨ ᱚᱱᱠᱟ ᱠᱮᱥ ᱨᱮᱦᱚᱸ ᱚᱱᱠᱟ ᱜᱮ ᱦᱩᱭᱩᱜᱼᱟ, ᱥᱟᱢᱱᱟ ᱠᱷᱚᱱᱮ ᱦᱤᱡᱩᱜᱼᱟᱭ ᱴᱨᱟᱠ, ᱱᱟᱛᱮ ᱠᱷᱚᱱᱮᱢ ᱪᱟᱞᱟᱜᱼᱟ ᱵᱟᱭᱤᱠ, ᱡᱩᱫᱤ ᱫᱷᱳᱠᱟ ᱧᱟᱢ ᱟᱠᱟᱱᱟ᱾ ᱟᱨ ᱴᱨᱟᱠ ᱵᱟᱞᱟ ᱦᱚᱸ ᱜᱷᱟᱹᱴᱤ ᱪᱮᱛᱟᱱ ᱨᱮ ᱢᱤᱢᱤᱫᱴᱟᱝ ᱡᱟᱭᱜᱟ ᱨᱮ ᱱᱚᱝᱠᱟ ᱠᱚ ᱞᱟᱜᱟᱭᱮᱜᱼᱟ, ᱠᱷᱩᱵ ᱥᱯᱤᱰ ᱛᱮ, ᱯᱩᱨᱟᱹᱧ ᱧᱮᱞ ᱠᱟᱜ ᱠᱚᱣᱟ, ᱵᱚᱛᱚᱨ ᱜᱮ ᱵᱩᱡᱷᱟᱹᱜᱼᱟ᱾ ᱜᱷᱟᱹᱴᱤ ᱦᱚᱨ ᱠᱟᱱᱟ, 10 ᱢᱤᱱᱤᱴ ᱛᱟᱺᱜᱤᱭ ᱯᱮ, ᱤᱱᱟᱹ ᱯᱚᱨᱮ ᱯᱟᱨᱚᱢᱚᱜ ᱯᱮ ᱥᱮ, ᱚᱥᱩᱵᱤᱫᱷᱟ ᱵᱟᱹᱱᱩᱜᱼᱟ᱾ ᱵᱟᱝ, ᱜᱷᱟᱹᱴᱤ ᱦᱚᱨ ᱨᱮᱦᱚᱸ ᱥᱯᱤᱰ᱾ ᱚᱠᱟ ᱛᱮᱛᱟᱨ ᱠᱚ ᱪᱟᱞᱟᱜ ᱞᱟᱹᱜᱤᱫ, ᱪᱮᱛᱟᱱ ᱥᱮᱫ ᱜᱮ ᱯᱟᱞᱮ ᱩᱱᱠᱩ ᱫᱚᱠᱚ ᱪᱟᱞᱟᱜ ᱞᱟᱹᱜᱤᱫ ᱪᱚᱴ ᱪᱟᱸᱫᱚ ᱴᱷᱮᱱ᱾ ᱢᱟᱱᱮ ᱩᱱᱤ ᱜᱩᱡᱩᱜ ᱥᱟᱱᱟᱭᱮ ᱠᱟᱱᱟ ᱞᱚᱜᱚᱱ ᱫᱷᱟᱨᱟ, ᱤᱧ ᱫᱚ ᱡᱚᱢᱨᱟᱡᱽ ᱤᱫᱤᱧ ᱢᱮ ᱞᱚᱜᱚᱱ᱾ ᱢᱟᱱᱮ ᱚᱱᱟ ᱠᱷᱟᱹᱛᱤᱨ ᱜᱮ ᱟᱫᱚ ᱥᱯᱤᱰ ᱛᱮᱠᱚ ᱪᱟᱞᱟᱜᱼᱟ᱾ ᱩᱱᱠᱩᱣᱟᱜ ᱥᱯᱤᱰ ᱧᱮᱞᱛᱮ ᱵᱚᱛᱚᱨ ᱜᱮ ᱵᱩᱡᱷᱟᱹᱜᱼᱟ᱾ ᱚᱱᱟ ᱠᱷᱟᱹᱛᱤᱨ ᱜᱷᱟᱹᱴᱤ ᱛᱮᱵᱚᱱ ᱥᱮᱱᱚᱜ ᱠᱷᱟᱱ, ᱚᱱᱟ ᱢᱟᱲᱟᱝ ᱨᱮ ᱡᱩᱫᱤ ᱜᱟᱹᱰᱤ ᱛᱟᱦᱮᱱᱟ, ᱟᱹᱰᱤ ᱛᱟᱭᱚᱢ ᱨᱮᱵᱚᱱ ᱛᱟᱦᱮᱱᱟ, ᱛᱟᱭᱚᱢ ᱨᱮ ᱡᱩᱫᱤ ᱜᱟᱹᱰᱤ ᱢᱮᱱᱟᱜᱼᱟ, ᱧᱮᱞ ᱧᱚᱜ ᱠᱟᱛᱮᱫ ᱵᱚᱱ ᱛᱟᱦᱮᱱ ᱢᱟ᱾ ᱟᱨ ᱟᱹᱰᱤ ᱜᱷᱟᱹᱲᱤᱡ ᱫᱚ ᱜᱟᱹᱰᱤ ᱛᱟᱞᱟ ᱠᱚᱨᱮ ᱟᱞᱚᱵᱚᱱ ᱛᱟᱦᱮᱱ ᱢᱟ᱾ ᱚᱱᱟ ᱠᱮᱥ ᱨᱮᱫᱚ ᱞᱚᱜᱚᱱ ᱧᱚᱜ ᱟᱨᱦᱚᱸ ᱯᱷᱟᱸᱠᱟ ᱡᱟᱭᱜᱟ ᱛᱮ ᱪᱟᱞᱟᱜ ᱫᱚᱨᱠᱟᱨ᱾ ᱟᱨ ᱵᱟᱠᱷᱟᱡ ᱫᱚ ᱛᱤᱱ ᱨᱮ ᱦᱟᱸᱜ ᱠᱚ ᱦᱟᱱᱛᱮ ᱱᱟᱛᱮ ᱠᱷᱚᱡ ᱠᱚ ᱪᱟᱯᱲᱟ ᱜᱚᱫ ᱠᱟᱵᱚᱱᱟ, ᱯᱩᱨᱟᱹ ᱪᱟᱵᱟᱭᱮᱱᱟ ᱟᱫᱚ᱾ ᱛᱚ ᱟᱹᱰᱤ ᱫᱩᱠ ᱵᱩᱡᱷᱟᱹᱜᱼᱟ᱾ ᱱᱚᱜᱼᱚ ᱱᱚᱝᱠᱟ ᱜᱷᱟᱹᱴᱤ ᱨᱮᱦᱚᱸ ᱮᱠᱥᱤᱰᱮᱱᱴ ᱦᱩᱭᱩᱜ ᱠᱟᱱᱟ, ᱟᱨ ᱵᱮᱥ ᱦᱚᱨ ᱨᱮᱦᱚᱸ ᱱᱚᱝᱠᱟ ᱮᱠᱥᱤᱰᱮᱱᱴ ᱦᱩᱭᱩᱜ ᱠᱟᱱᱟ᱾ ᱳᱵᱷᱟᱨ ᱥᱯᱤᱰ, ᱡᱟᱦᱟᱸ ᱳᱵᱷᱟᱨᱴᱮᱠ ᱡᱚᱠᱷᱚᱱ ᱳᱵᱷᱟᱨ ᱥᱯᱤᱰ ᱠᱚ ᱫᱚᱦᱚᱭᱮᱫᱼᱟ, ᱥᱴᱟᱭᱞᱤᱥ ᱵᱟᱭᱤᱠ ᱠᱚᱜᱮ ᱵᱟᱹᱲᱛᱤ ᱫᱚ ᱮᱠᱥᱤᱰᱮᱱᱴ ᱦᱩᱭᱩᱜ ᱠᱟᱱᱟ᱾ ᱚᱱᱟ ᱠᱷᱟᱹᱛᱤᱨ ᱵᱟᱭᱤᱠ ᱡᱟᱦᱟᱸ ᱛᱤᱱᱟᱹᱜ ᱚᱲᱟᱜ ᱨᱮᱜᱮ ᱥᱴᱟᱭᱞᱤᱥ ᱵᱟᱭᱤᱠ ᱠᱚ ᱢᱮᱱᱟᱜᱼᱟ, ᱛᱚᱵᱮ ᱫᱚ ᱜᱟᱨᱰᱤᱭᱟᱱ ᱠᱚ ᱱᱤᱱᱟᱹᱜ ᱱᱮᱦᱚᱨ ᱡᱚᱦᱟᱨ, ᱟᱯᱮ ᱜᱤᱫᱽᱨᱟᱹ ᱠᱚ ᱢᱮᱛᱟ ᱠᱚᱯᱮ ᱥᱯᱤᱰ ᱛᱮ ᱪᱟᱹᱞᱩ ᱫᱚᱨᱠᱟᱨ ᱵᱟᱝᱟ᱾ ᱡᱟᱦᱟᱸ ᱨᱮᱠᱚ ᱪᱟᱞᱟᱜᱼᱟ, ᱱᱟᱥᱮᱱᱟᱜ ᱢᱟᱲᱟᱝ ᱨᱮᱠᱚ ᱚᱰᱚᱠᱚᱜ ᱠᱷᱟᱱ ᱚᱱᱟ ᱡᱟᱭᱜᱟ ᱫᱚᱠᱚ ᱥᱮᱴᱮᱨ ᱫᱟᱲᱮᱭᱟᱜ ᱜᱮᱭᱟ 50-40 ᱛᱮᱦᱚᱸ᱾ ᱢᱮᱱᱠᱷᱟᱱ ᱥᱴᱟᱭᱤᱞ ᱛᱮᱢ ᱪᱟᱞᱟᱜᱼᱟ, ᱞᱚᱜᱚᱱᱮᱢ ᱪᱟᱞᱟᱜᱼᱟ, ᱚᱱᱮ ᱚᱱᱠᱟᱢ ᱫᱷᱚᱠᱟᱜᱼᱟ᱾ ᱟᱨ ᱜᱷᱟᱹᱴᱤ ᱦᱚᱨ ᱛᱮᱫᱚ ᱯᱩᱨᱟᱹ ᱥᱟᱵᱫᱷᱟᱱ, ᱯᱩᱨᱟᱹ ᱥᱟᱵᱫᱷᱟᱱ, ᱟᱹᱰᱤ ᱰᱮᱧᱡᱟᱨ ᱜᱮᱭᱟ᱾ ᱢᱟᱲᱟᱝ ᱵᱷᱤᱰᱤᱭᱳ ᱨᱮᱦᱚᱸᱧ ᱞᱟᱹᱭᱟᱫ ᱯᱮ ᱛᱟᱦᱮᱸᱜᱼᱟ ᱟᱨᱤᱧ ᱫᱮᱠᱷᱟᱣᱟᱫ ᱯᱮ ᱛᱟᱦᱮᱸᱜᱼᱟ ᱚᱠᱟ ᱞᱮᱠᱟ ᱡᱟᱢ ᱞᱮᱱᱟ ᱜᱷᱟᱹᱴᱤ ᱦᱚᱨ ᱞᱩᱜᱩᱵᱩᱨᱩ ᱠᱷᱚᱱ ᱨᱩᱣᱟᱹᱲ ᱚᱠᱛᱚ, ᱚᱱᱟᱧ ᱧᱮᱞ ᱦᱚᱪᱚ ᱞᱮᱫ ᱯᱮ ᱛᱟᱵᱚᱱᱟ᱾ ᱡᱟᱦᱟᱸᱭ ᱠᱚᱠᱚ ᱧᱮᱞ ᱠᱟᱜᱼᱟ ᱚᱱᱟ ᱵᱷᱤᱰᱤᱭᱳ, ᱵᱷᱟᱹᱜᱤ ᱴᱷᱤᱠ ᱠᱚ ᱴᱷᱤᱠᱟᱹ ᱫᱟᱲᱮᱭᱟᱜ ᱠᱟᱱᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾